ᱵᱟᱵᱟᱨᱮ᱾ ᱮᱱᱠᱷᱟᱱ ᱨᱟᱡᱟ ᱢᱟ ᱚᱪᱚᱢᱵᱤᱛ ᱮᱱᱟ᱾ ᱦᱮᱸ, ᱦᱮᱸ᱾ ᱥᱟᱞᱟ ᱩᱱᱤ ᱢᱮᱱᱟ, ᱛᱤᱥ ᱦᱚᱸ ᱡᱤᱱᱫᱮᱜᱤ ᱨᱮ ᱱᱚᱝᱠᱟᱱᱟᱜ ᱫᱨᱤᱥᱥᱚ ᱵᱟᱹᱧ ᱧᱮᱞ ᱟᱠᱟᱫᱼᱟ, ᱛᱮᱦᱮᱧ ᱢᱤᱫᱴᱟᱝ ᱵᱤᱧ ᱱᱚᱣᱟ ᱪᱚᱱᱫᱚᱱ ᱫᱟᱨᱮ ᱫᱮᱡ ᱠᱟᱛᱮ ᱪᱮᱫᱟᱜ ᱮ ᱨᱟᱜᱮᱜᱼᱟ? ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ ᱟᱹᱞᱤᱧᱟᱜ ᱢᱚᱝᱜᱚᱞ ᱴᱩᱰᱩ ᱚᱯᱷᱤᱥᱤᱭᱟᱞ ᱪᱮᱱᱮᱞ ᱨᱮ᱾ ᱛᱮᱦᱮᱧ ᱞᱤᱧ ᱦᱮᱡ ᱟᱠᱟᱱᱟ ᱱᱚᱰᱮ ᱨᱟᱹᱣᱛᱟᱲᱟ ᱟᱹᱛᱩ, ᱟᱨ ᱵᱟᱲᱟᱭ ᱜᱮᱭᱟᱵᱚᱱ ᱨᱟᱹᱣᱛᱟᱲᱟ ᱟᱹᱛᱩ ᱱᱚᱣᱟ ᱡᱷᱟᱯᱟᱱ ᱯᱟᱛᱟ ᱞᱟᱹᱜᱤᱫ ᱟᱹᱰᱤ ᱯᱷᱮᱢᱟᱥ ᱯᱨᱳᱜᱨᱟᱢ, ᱧᱩᱛᱩᱢᱟᱱᱤᱡ ᱯᱟᱛᱟ ᱠᱟᱱᱟ᱾ ᱟᱫᱚ ᱛᱮᱦᱮᱧ ᱱᱚᱰᱮ ᱢᱮᱱᱟᱜ ᱞᱤᱧᱟ, ᱡᱟᱦᱟᱸᱭ ᱫᱚ ᱢᱮᱱᱟᱭ ᱛᱟᱵᱚᱱ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱴᱮᱰᱤᱭᱟᱢ ᱨᱮ, ᱟᱨ ᱥᱟᱶᱛᱮ ᱱᱩᱭ ᱟᱵᱚ ᱯᱚᱧᱪᱟᱭᱮᱛ ᱨᱤᱱᱤᱡ ᱯᱩᱨᱵᱚ ᱢᱩᱠᱷᱤᱭᱟᱹ᱾ ᱟᱫᱚ ᱛᱮᱦᱮᱧ ᱜᱟᱯᱟᱞᱢᱟᱨᱟᱣ ᱟᱵᱚᱱ ᱡᱮ ᱵᱟᱝᱟ ᱜᱟᱯᱟ ᱢᱮᱭᱟᱝ ᱡᱟᱦᱟᱸ ᱯᱨᱳᱜᱨᱟᱢ ᱢᱮᱱᱟᱜ ᱫᱚ ᱦᱟᱸᱜ, ᱢᱮᱱᱫᱚ 18 ᱚᱠᱴᱳᱵᱚᱨ ᱟᱨ 19 ᱚᱠᱴᱳᱵᱚᱨ 2024, ᱮᱱᱠᱷᱟᱱ ᱚᱱᱟ ᱪᱮᱫ ᱞᱮᱠᱟ ᱠᱚ ᱥᱟᱡᱟᱣ ᱥᱟᱯᱲᱟᱣ ᱟᱠᱟᱜᱼᱟ, ᱛᱚ ᱱᱩᱭ ᱟᱵᱚᱭᱤᱡ ᱢᱩᱠᱷᱤᱭᱟᱹ ᱴᱷᱮᱱ ᱠᱷᱚᱱᱟᱜ ᱵᱟᱲᱟᱭ ᱨᱮᱱᱟᱜ ᱵᱚᱱ ᱪᱮᱥᱴᱟᱭᱟ᱾ ᱛᱚ ᱯᱩᱭᱞᱩ ᱛᱮ ᱜᱚᱢᱠᱮ ᱟᱹᱵᱤᱱᱟᱜ ᱠᱟᱹᱴᱤᱡ ᱩᱯᱨᱩᱢ ᱵᱤᱱ ᱞᱟᱹᱭ ᱧᱚᱜ ᱥᱟᱱᱟᱢ ᱠᱚ ᱡᱚᱦᱟᱨ᱾ ᱟᱹᱞᱤᱧ ᱫᱚ ᱱᱟᱦᱟᱜ ᱱᱚᱣᱟ ᱫᱷᱚᱞᱵᱷᱩᱢᱜᱚᱲ ᱯᱨᱚᱠᱷᱚᱸᱰ ᱪᱷᱮᱛᱨᱚ ᱨᱟᱹᱣᱛᱚᱲᱟ ᱟᱹᱛᱩ ᱨᱤᱱᱤᱡ ᱢᱟᱱᱮ ᱦᱚᱲ ᱠᱟᱱᱟᱞᱤᱧ᱾ ᱟᱹᱞᱤᱧ ᱡᱟᱦᱟᱸᱭ ᱣᱟᱭᱤᱯᱷ ᱛᱟᱹᱞᱤᱧ ᱨᱟᱭᱢᱩᱱᱤ ᱢᱟᱱᱰᱤ, ᱵᱤᱜᱚᱛ ᱞᱟᱦᱟᱛᱮ ᱢᱩᱠᱷᱤᱭᱟᱹᱭ ᱛᱟᱦᱮᱸ ᱠᱟᱱᱟ, ᱱᱤᱛᱚᱜ ᱫᱚ ᱯᱷᱤᱞᱦᱟᱞ ᱵᱟᱹᱱᱩᱜ ᱮᱭᱟ, ᱦᱮᱸ ᱥᱮ᱾ ᱛᱚ ᱩᱱᱤ ᱟᱹᱞᱤᱧ ᱦᱟᱡᱵᱮᱱᱰ ᱠᱟᱱᱟᱞᱤᱧ᱾ ᱟᱹᱞᱤᱧᱟᱜ ᱧᱩᱛᱩᱢ ᱫᱚ ᱫᱤᱞᱤᱯ ᱠᱩᱢᱟᱨ ᱢᱟᱱᱰᱤ᱾ ᱴᱷᱤᱠ᱾ ᱦᱮᱸ ᱥᱮ, ᱵᱟᱵᱟᱣᱟᱜ ᱧᱩᱛᱩᱢ ᱫᱚ ᱥᱚᱨᱜᱚ ᱯᱤᱛᱚᱢᱵᱚᱨ ᱢᱟᱱᱰᱤ᱾ ᱛᱚ ᱛᱮᱦᱮᱧ ᱡᱟᱦᱟᱸ ᱱᱚᱣᱟ ᱱᱚᱰᱮ ᱯᱨᱳᱜᱨᱟᱢ ᱞᱟᱹᱜᱤᱫ ᱛᱮ ᱱᱩᱭ ᱟᱵᱚᱭᱤᱡ ᱢᱚᱝᱜᱚᱞ ᱜᱚᱢᱠᱮ ᱛᱤᱠᱤᱱ ᱱᱚᱰᱮ ᱠᱤᱱ ᱥᱚᱦᱚᱨ ᱥᱮᱴᱮᱨ ᱟᱠᱟᱱᱟ᱾ ᱱᱚᱰᱮᱱᱟᱜ ᱥᱛᱷᱤᱛᱤ ᱥᱮ ᱯᱚᱨᱤᱥᱛᱷᱤᱛᱤ ᱢᱟᱱᱮ ᱧᱮᱞ ᱞᱟᱹᱜᱤᱫ ᱛᱮ ᱟᱨ ᱵᱟᱝ ᱫᱤᱥᱚᱢ ᱦᱚᱲ ᱠᱚ ᱛᱟᱞᱟᱨᱮ ᱩᱪᱷᱱᱟᱹᱣ ᱞᱟᱹᱜᱤᱫ ᱛᱮ, ᱯᱟᱥᱱᱟᱣ ᱞᱟᱹᱜᱤᱫ ᱛᱮ ᱱᱚᱰᱮ ᱥᱚᱦᱚᱨ ᱥᱮᱴᱮᱨ ᱢᱮᱱᱟᱜ ᱠᱤᱱᱟ᱾ ᱟᱫᱚ ᱩᱱᱠᱤᱱ ᱢᱟᱫᱽᱫᱷᱚᱢ ᱛᱟᱞᱟ ᱛᱮᱜᱮ ᱱᱚᱰᱮ ᱟᱹᱞᱤᱧ ᱜᱟᱯᱟᱞᱢᱟᱨᱟᱣ ᱦᱩᱭᱩᱜ ᱠᱟᱱᱟ᱾ ᱛᱮᱦᱮᱧᱟᱜ ᱱᱚᱣᱟ ᱯᱨᱳᱜᱨᱟᱢ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱚᱱᱟ ᱠᱟᱹᱴᱤᱡ ᱵᱟᱱᱟ ᱦᱚᱲ ᱛᱮᱜᱮᱞᱤᱧ ᱜᱟᱯᱟᱞᱢᱟᱨᱟᱣ ᱠᱟᱛᱮ ᱞᱤᱧ ᱟᱯᱮ ᱞᱤᱧ ᱵᱟᱲᱟᱭ ᱦᱚᱪᱚ ᱯᱮᱭᱟ᱾ ᱛᱚ ᱛᱮᱦᱮᱧ ᱦᱩᱭᱩᱜ ᱠᱟᱱᱟ 17 ᱚᱠᱴᱳᱵᱚᱨ 2024, ᱟᱨ ᱥᱟᱯᱲᱟᱣ ᱟᱹᱰᱤ ᱫᱤᱱ ᱠᱷᱚᱱᱟᱜ ᱱᱚᱝᱠᱟ ᱪᱟᱞᱟᱜ ᱠᱟᱱᱟ, ᱢᱮᱱᱠᱷᱟᱱ ᱱᱚᱣᱟ ᱯᱨᱳᱜᱨᱟᱢ ᱫᱚ ᱮᱠᱪᱩᱭᱮᱞᱤ ᱛᱤᱥ ᱠᱷᱚᱱᱟᱜ ᱥᱟᱯᱲᱟᱣ ᱠᱟᱱᱟ ᱟᱨ ᱪᱮᱫ ᱞᱮᱠᱟ ᱮᱛᱚᱦᱚᱵᱚᱜ ᱠᱟᱱᱟ? ᱜᱚᱢᱠᱮ, ᱱᱚᱣᱟ ᱫᱚ ᱢᱤᱫᱴᱟᱝ ᱟᱹᱰᱤ ᱜᱟᱹᱦᱤᱨ ᱠᱟᱛᱷᱟ ᱠᱟᱱᱟ᱾ ᱱᱚᱣᱟ ᱡᱮ ᱡᱟᱦᱟᱸ ᱡᱟᱭᱜᱟ ᱛᱮᱦᱮᱧ ᱵᱚᱱ ᱧᱮᱞᱮᱜᱼᱟ ᱟᱵᱚ, ᱱᱚᱣᱟ ᱫᱚ ᱱᱤᱛ ᱨᱮᱱᱟᱜ ᱡᱟᱭᱜᱟ ᱫᱚ ᱵᱟᱝ ᱠᱟᱱᱟ, ᱟᱹᱰᱤ ᱥᱮᱫᱟᱭ ᱡᱩᱜᱽ ᱡᱟᱯᱟᱜ ᱨᱮᱱᱟᱜ ᱡᱟᱭᱜᱟ ᱠᱟᱱᱟ᱾ ᱱᱚᱣᱟ ᱠᱚᱨᱮ ᱫᱚ ᱟᱹᱰᱤ ᱟᱸᱴ ᱥᱟᱨᱡᱚᱢ ᱜᱟᱡᱟᱲ ᱜᱮ ᱛᱟᱦᱮᱸ ᱠᱟᱱᱟ᱾ ᱟᱪᱪᱷᱟ, ᱟᱪᱪᱷᱟ᱾ ᱡᱚᱠᱷᱚᱱ ᱟᱵᱚ ᱱᱚᱣᱟ ᱵᱷᱟᱨᱚᱛ ᱫᱤᱥᱚᱢ ᱨᱮ ᱤᱝᱨᱮᱡᱽ ᱨᱟᱡᱽ ᱠᱚ ᱥᱟᱥᱚᱱ ᱛᱟᱦᱮᱸᱫᱼᱟ, ᱩᱱ ᱥᱚᱢᱚᱭ ᱱᱚᱣᱟ ᱡᱟᱭᱜᱟ ᱫᱚ ᱡᱟᱦᱟᱸ ᱠᱟᱥᱴᱚᱢ ᱜᱚᱰᱟ ᱱᱟᱦᱟᱜ ᱠᱚ ᱢᱮᱱ ᱦᱚᱪᱚᱭᱮᱫᱼᱟ ᱠᱚ, ᱱᱚᱣᱟ ᱫᱚ ᱨᱟᱹᱣᱛᱚᱲᱟ ᱮᱨᱤᱭᱟ ᱠᱟᱱ ᱜᱮᱭᱟ᱾ ᱛᱚ ᱚᱱᱟ ᱤᱝᱨᱮᱡᱽ ᱛᱟᱦᱮᱱ ᱚᱵᱚᱛᱟ ᱨᱮᱱᱟᱜ ᱠᱟᱛᱷᱟ ᱠᱚ ᱡᱩᱫᱤ ᱞᱤᱧ ᱞᱟᱹᱭᱟ, ᱛᱚᱵᱮ ᱠᱷᱟᱱ ᱩᱱ ᱥᱚᱢᱚᱭ ᱱᱚᱣᱟ ᱡᱟᱭᱜᱟ ᱨᱮᱫᱚ ᱛᱩᱞᱟᱹᱢ ᱠᱚ ᱪᱟᱥ ᱛᱟᱦᱮᱸᱫ ᱦᱟᱲᱟᱢ ᱠᱚ᱾ ᱟᱪᱪᱷᱟ, ᱟᱪᱪᱷᱟ᱾ ᱥᱮᱫᱟᱭ ᱢᱟ ᱛᱩᱞᱟᱹᱢ ᱟᱹᱠᱷᱨᱤᱧ ᱠᱟᱛᱮᱫ ᱜᱮ ᱯᱚᱨᱤᱵᱟᱨ ᱞᱟᱡ ᱠᱚ ᱪᱟᱞᱟᱣ ᱞᱟᱜ᱾ ᱪᱟᱞᱟᱣ ᱛᱟᱦᱮᱸᱜᱼᱟ, ᱞᱩᱜᱽᱲᱤ ᱦᱚᱸᱠᱚ ᱵᱮᱱᱟᱣ ᱛᱟᱦᱮᱸᱜᱼᱟ᱾ ᱴᱷᱤᱠ, ᱴᱷᱤᱠ, ᱦᱚᱸ᱾ ᱡᱮᱞᱮᱠᱟ ᱚᱱᱮ ᱢᱚᱦᱟᱛᱢᱟ ᱜᱟᱱᱫᱷᱤ ᱪᱟᱨᱠᱷᱟ ᱨᱮ ᱵᱟᱭ ᱵᱮᱱᱟᱣ ᱛᱟᱦᱮᱸᱜ? ᱮᱠᱫᱚᱢ, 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 ᱦᱳᱭ᱾ ᱛᱚ ᱚᱱᱠᱟ ᱜᱮ ᱱᱚᱣᱟ ᱨᱟᱹᱣᱛᱚᱲᱟ ᱟᱹᱛᱩ ᱨᱮᱱ ᱦᱟᱲᱟᱢ ᱠᱚᱦᱚᱸ ᱛᱩᱞᱟᱹᱢ ᱪᱟᱥ ᱠᱟᱛᱮ ᱞᱩᱜᱽᱲᱤ ᱠᱚ ᱵᱮᱱᱟᱣ ᱛᱟᱦᱮᱸᱜᱼᱟ᱾ ᱛᱩᱞᱟᱹᱢ ᱫᱚ ᱪᱮᱫ ᱛᱮᱠᱚ ᱵᱮᱱᱟᱣ ᱛᱟᱦᱮᱸᱜ? ᱢᱟᱱᱮ ᱚᱱᱟ ᱡᱟᱦᱟᱸ ᱪᱟᱥ ᱦᱩᱭᱩᱜ ᱛᱟᱦᱮᱸᱜ ᱵᱟ? ᱪᱟᱥ ᱦᱩᱭᱩᱜ ᱛᱟᱦᱮᱸᱜ᱾ ᱟᱪᱪᱷᱟ᱾ ᱦᱮᱸ ᱥᱮ? ᱟᱨ ᱚᱱᱟ ᱨᱮᱱᱟᱜ ᱥᱩᱛᱟᱹᱢ ᱵᱮᱱᱟᱣ ᱠᱟᱛᱮ ᱠᱚ ᱛᱮᱧ ᱛᱟᱦᱮᱸᱜᱼᱟ᱾ ᱟᱨ ᱱᱚᱰᱮ ᱫᱚ ᱚᱱᱮ ᱛᱩᱞᱟᱹᱢ ᱠᱚ ᱪᱟᱥ ᱠᱷᱟᱹᱛᱤᱨ ᱛᱮ ᱱᱚᱣᱟ ᱫᱚ ᱠᱟᱥᱠᱚᱢ ᱜᱚᱰᱟ ᱢᱮᱱᱛᱮ ᱡᱟᱭᱜᱟ ᱠᱚ ᱧᱩᱛᱩᱢ ᱞᱮᱫ ᱛᱟᱦᱮᱸᱫ᱾ ᱟᱪᱪᱷᱟ, ᱛᱚ ᱮᱠᱪᱩᱭᱮᱞᱤ ᱱᱚᱣᱟ ᱜᱨᱟᱣᱩᱱᱰ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱥᱠᱚᱢ ᱜᱚᱰᱟ᱾ ᱟᱨ ᱥᱴᱮᱰᱤᱭᱟᱢ ᱡᱟᱦᱟᱸ ᱢᱮᱱᱟᱜᱼᱟ, ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱥᱴᱮᱰᱤᱭᱟᱢ ᱢᱮᱱᱛᱮ ᱵᱚᱱ ᱵᱟᱲᱟᱭᱟ᱾ ᱦᱳᱭ, ᱡᱟᱦᱟᱸ ᱱᱤᱛᱚᱜ ᱵᱚᱨᱛᱚᱢᱟᱱ ᱥᱚᱢᱚᱭ ᱨᱮ ᱡᱟᱦᱟᱸ ᱠᱞᱟᱵᱽ ᱢᱮᱱᱟᱜᱼᱟ ᱱᱚᱰᱮ, ᱡᱟᱦᱟᱸ ᱨᱟᱹᱥᱠᱟᱹ ᱨᱟᱹᱣᱛᱚᱲᱟ ᱢᱮᱱᱛᱮ ᱵᱚᱱ ᱢᱮᱛᱟᱜ ᱠᱟᱱᱟ ᱥᱮ ᱵᱚᱱ ᱵᱟᱰᱟᱭᱮᱜᱼᱟ, ᱚᱱᱟ ᱨᱟᱹᱥᱠᱟᱹ ᱠᱞᱟᱵᱽ ᱯᱟᱦᱴᱟ ᱥᱮᱫ ᱠᱷᱚᱱ ᱜᱮ ᱡᱟᱦᱟᱸ ᱛᱮᱦᱮᱧ ᱱᱚᱣᱟ ᱯᱷᱩᱴᱵᱚᱞ ᱠᱷᱮᱞᱳᱰ ᱦᱮᱯᱨᱟᱣ ᱠᱚ ᱦᱩᱭᱩᱜ ᱠᱟᱱᱟ ᱥᱮ ᱱᱚᱣᱟ ᱰᱨᱟᱢᱟ ᱯᱨᱳᱜᱨᱟᱢ ᱠᱚ ᱦᱩᱭᱩᱜ ᱠᱟᱱᱟ, ᱠᱞᱟᱵᱽ ᱢᱟᱫᱽᱫᱷᱚᱢ ᱛᱟᱞᱟ ᱛᱮᱜᱮ ᱯᱚᱨᱤᱪᱟᱞᱚᱱᱟ ᱦᱩᱭᱩᱜ ᱠᱟᱱᱟ᱾ ᱟᱪᱪᱷᱟ, ᱱᱚᱣᱟ ᱵᱟᱲᱟᱭ ᱨᱮᱱᱟᱜ ᱵᱚᱱ ᱪᱮᱥᱴᱟᱭᱟ ᱡᱮ ᱵᱟᱝ ᱯᱷᱩᱴᱵᱚᱞ ᱡᱟᱦᱟᱸ ᱠᱷᱮᱞᱳᱰ ᱦᱮᱯᱨᱟᱣ ᱦᱩᱭᱩᱜ ᱠᱟᱱ ᱫᱚ, ᱯᱩᱭᱞᱩ ᱛᱮ ᱱᱚᱣᱟ ᱞᱤᱧ ᱵᱟᱲᱟᱭ ᱨᱮᱱᱟᱜ ᱞᱤᱧ ᱪᱮᱥᱴᱟᱭᱟ ᱡᱮ ᱱᱚᱣᱟ ᱯᱩᱭᱞᱩ ᱛᱮ ᱛᱤᱱᱟᱹᱜ, ᱱᱚᱣᱟ ᱯᱨᱚᱛᱷᱚᱢ ᱫᱤᱱ ᱢᱟ ᱱᱟᱦᱟᱜ 18 ᱛᱟᱹᱨᱤᱠᱷ ᱦᱩᱭᱩᱜᱼᱟ, ᱟᱫᱚ ᱛᱤᱱᱟᱹᱜ ᱠᱷᱮᱞᱳᱰᱤᱭᱟᱹ, ᱛᱤᱱᱟᱹᱜ ᱴᱤᱢ ᱠᱚ ᱯᱟᱨᱴᱤᱥᱤᱯᱮᱴᱟ ᱯᱩᱭᱞᱩ ᱢᱟᱦᱟ? ᱧᱮᱞ ᱵᱤᱱ ᱜᱚᱝᱠᱮ, ᱱᱚᱣᱟ ᱫᱚ ᱡᱟᱦᱟᱸ ᱟᱞᱮ ᱠᱚᱢᱤᱴᱤ ᱯᱟᱦᱴᱟ ᱥᱮᱫ ᱠᱷᱚᱱᱟᱜ ᱞᱮ ᱱᱤᱨᱱᱚᱭ ᱟᱠᱟᱫ᱾ ᱱᱤᱨᱱᱚᱭ ᱞᱮᱜᱼᱟ ᱞᱮ ᱡᱮ 24ᱴᱤ ᱛᱟᱞᱟᱨᱮ ᱱᱮᱥᱟᱜ ᱴᱩᱨᱱᱟᱢᱮᱱᱴ ᱫᱚ ᱦᱩᱭᱩᱜᱼᱟ᱾ ᱟᱪᱪᱷᱟ᱾ ᱢᱮᱱᱠᱷᱟᱱ ᱟᱞᱮ ᱟᱹᱰᱤ ᱫᱤᱱ ᱞᱮ ᱤᱱᱛᱮᱡᱟᱨ ᱠᱮᱜᱼᱟ ᱞᱮ, 24ᱴᱤ ᱢᱟᱱᱮ ᱴᱤᱢ ᱵᱟᱝ ᱦᱩᱭ ᱞᱮᱱᱟ᱾ ᱟᱪᱪᱷᱟ᱾ ᱡᱟᱨ ᱡᱚᱱᱱᱮ ᱟᱞᱮ ᱦᱚᱞᱟ ᱞᱮ ᱰᱤᱥᱟᱭᱤᱰ ᱠᱮᱜᱼᱟ ᱡᱮ 24ᱴᱤ ᱫᱚ ᱵᱟᱝ ᱜᱟᱱᱚᱜᱼᱟ᱾ ᱚᱱᱟ ᱠᱷᱟᱹᱛᱤᱨ ᱛᱮ ᱟᱞᱮ ᱫᱚ 16ᱴᱤ ᱴᱤᱢ ᱨᱮᱱᱟᱜ ᱱᱚᱣᱟ ᱴᱩᱨᱱᱟᱢᱮᱱᱴ ᱦᱩᱭᱩᱜᱼᱟ ᱜᱟᱯᱟ ᱟᱨ ᱢᱮᱭᱟᱝ᱾ ᱟᱪᱪᱷᱟ, ᱛᱚ ᱜᱟᱯᱟ ᱫᱚ ᱦᱩᱭᱩᱜ ᱠᱟᱱᱟ, ᱚᱱᱠᱟ ᱫᱚ ᱞᱟᱹᱭ ᱜᱟᱱᱚᱜᱼᱟ ᱟᱴᱴᱤ ᱴᱤᱢ ᱨᱮᱱᱟᱜ ᱠᱷᱮᱞ᱾ ᱦᱚᱸ᱾ ᱟᱨ ᱤᱱᱟᱹ ᱫᱚᱥᱟᱨ ᱦᱤᱞᱳᱜ ᱢᱮᱱᱫᱚ 19 ᱛᱟᱹᱨᱤᱠᱷ ᱫᱚ ᱦᱩᱭᱩᱜᱼᱟ ᱟᱴᱴᱤ ᱴᱤᱢ ᱨᱮᱱᱟᱜ ᱠᱷᱮᱞ᱾ ᱛᱚ ᱚᱱᱟᱨᱮ ᱛᱤᱱᱟᱹᱜ ᱯᱨᱟᱭᱤᱡᱽ ᱢᱮᱱᱟᱜᱼᱟ? ᱢᱟᱱᱮ ᱯᱩᱱᱭᱟᱹ ᱯᱨᱟᱭᱤᱡᱽ ᱨᱮ ᱯᱨᱚᱛᱷᱚᱢ ᱯᱨᱟᱭᱤᱡᱽ ᱛᱤᱱᱟᱹᱜ ᱢᱮᱱᱟᱜᱼᱟ? ᱯᱨᱚᱛᱷᱚᱢ ᱯᱨᱟᱭᱤᱡᱽ ᱢᱮᱱᱟᱜᱼᱟ, ᱡᱟᱦᱟᱸᱭ ᱯᱷᱟᱭᱱᱮᱞ ᱨᱮᱠᱚ ᱫᱟᱲᱮᱭᱟᱜᱼᱟ ᱩᱱᱠᱩ ᱫᱚ 2 ᱞᱟᱠᱷ ᱴᱟᱠᱟ ᱞᱮ ᱮᱢᱟ ᱠᱚᱣᱟ᱾ ᱟᱪᱪᱷᱟ᱾ ᱥᱮᱠᱮᱱᱰ ᱡᱟᱦᱟᱸᱭ ᱯᱷᱟᱭᱱᱮᱞ ᱨᱮᱠᱚ ᱦᱟᱨᱟᱜᱼᱟ ᱩᱱᱠᱩ ᱫᱚ 1.5 ᱞᱟᱠᱷ ᱴᱟᱠᱟ ᱞᱮ ᱮᱢᱟ ᱠᱚᱣᱟ᱾ ᱮᱵᱚᱝ ᱛᱨᱤᱛᱤᱭᱚ ᱟᱨ ᱪᱚᱛᱩᱨᱛᱷᱚ ᱯᱨᱟᱭᱤᱡᱽ ᱫᱚ 80,000 ᱠᱟᱛᱮ ᱞᱮ ᱮᱢᱟ ᱠᱚᱣᱟ᱾ ᱟᱪᱪᱷᱟ, ᱛᱚ ᱱᱚᱣᱟ ᱥᱮᱫᱟᱭ ᱢᱟ ᱩᱱᱟᱹᱜ ᱯᱨᱟᱭᱤᱡᱽ ᱵᱟᱯᱮ ᱫᱚᱦᱚᱭ ᱛᱟᱦᱮᱸᱜᱼᱟ, ᱢᱮᱱᱠᱷᱟᱱ ᱴᱟᱴᱠᱟ ᱜᱮ ᱱᱚᱣᱟ ᱤᱵᱷᱮᱱᱴ ᱥᱮᱬᱟᱭᱮᱱᱟ, ᱯᱨᱳᱜᱨᱟᱢ ᱞᱟᱦᱟᱭᱮᱱᱟ, ᱟᱨ ᱱᱚᱣᱟ ᱟᱹᱛᱩ ᱨᱮᱱᱟᱜ ᱧᱩᱛᱩᱢ ᱠᱚᱦᱚᱸ ᱥᱮᱫᱟᱭ ᱠᱷᱚᱱᱟᱜ ᱢᱟᱨᱟᱝ ᱟᱨᱚ ᱵᱩᱡᱷᱟᱹᱜ ᱠᱟᱱᱟ᱾ ᱢᱮᱱᱠᱷᱟᱱ ᱱᱚᱣᱟ ᱫᱚ ᱪᱤᱠᱟᱹ ᱛᱮᱯᱮ ᱜᱚᱲᱚ ᱯᱮ ᱧᱟᱢ ᱠᱮᱜᱼᱟ? ᱚᱠᱟ ᱠᱷᱚᱱᱟᱜ ᱜᱚᱲᱚ ᱯᱮ ᱧᱟᱢ ᱠᱮᱜᱼᱟ? ᱱᱚᱣᱟ ᱪᱮᱫ ᱞᱮᱠᱟᱛᱮ? ᱥᱮ ᱟᱯᱮ ᱱᱚᱣᱟ ᱴᱤᱢ ᱢᱟᱫᱽᱫᱷᱚᱢ ᱛᱮᱜᱮ ᱥᱮ ᱟᱵᱚᱨᱮᱱ ᱡᱚᱱ ᱯᱨᱚᱛᱤᱱᱤᱫᱷᱤ ᱠᱚ, ᱥᱮ ᱱᱚᱣᱟ ᱚᱠᱟ ᱞᱮᱠᱟ ᱛᱮᱯᱮ ᱥᱮᱬᱟ ᱠᱮᱫ ᱛᱟᱵᱚᱱᱟ? ᱫᱮᱠᱷᱚ, ᱧᱮᱞ ᱵᱤᱱ, ᱟᱞᱮᱭᱟᱜ ᱡᱟᱦᱟᱸ ᱠᱞᱟᱵᱽ ᱢᱮᱱᱟᱜᱼᱟ, ᱠᱞᱟᱵᱽ ᱨᱮᱢᱟ ᱩᱱᱟᱹᱜ ᱴᱟᱠᱟ ᱯᱩᱭᱥᱟᱹ ᱵᱟᱹᱱᱩᱜ ᱟᱱᱟ᱾ ᱢᱮᱱᱠᱷᱟᱱ ᱱᱤᱛᱚᱜ ᱵᱚᱨᱛᱚᱢᱟᱱ ᱥᱚᱢᱚᱭ ᱨᱮ, ᱦᱮᱸ ᱥᱮ, ᱡᱟᱦᱟᱸ ᱞᱮᱠᱟ ᱧᱮᱞᱚᱜ ᱠᱟᱱᱟ, ᱱᱤᱛ ᱢᱟ ᱯᱷᱮᱥᱚᱱ ᱡᱩᱜᱽ ᱠᱟᱱᱟ ᱥᱮ᱾ ᱱᱤᱛᱚᱜ ᱠᱟᱨ ᱡᱩᱜᱽ ᱨᱮᱱ ᱠᱚᱲᱟ ᱠᱚᱫᱚ ᱠᱟᱹᱴᱤᱡ ᱟᱞᱟᱫᱟ ᱪᱚᱢᱚᱠ ᱫᱚᱢᱚᱠ ᱛᱟᱦᱮᱱ ᱥᱟᱱᱟ ᱠᱚᱣᱟ᱾ ᱮᱠᱫᱚᱢ᱾ ᱦᱮᱸ ᱥᱮ? ᱟᱫᱚ ᱚᱱᱠᱟ ᱜᱮ ᱠᱚᱲᱟ ᱠᱚ ᱜᱟᱯᱟᱞᱢᱟᱨᱟᱣ ᱠᱟᱛᱮ ᱟᱨ ᱚᱱᱠᱟ ᱜᱮ ᱠᱤᱪᱷᱩ ᱜᱟᱱ ᱰᱳᱱᱮᱥᱚᱱ ᱠᱚ ᱮᱢ ᱵᱟᱲᱟ ᱠᱮᱫ ᱛᱮ ᱱᱚᱝᱠᱟᱱᱟᱜ ᱯᱨᱳᱜᱨᱟᱢ ᱫᱚᱞᱮ ᱟᱪᱪᱷᱟ᱾ ᱥᱟᱹᱜᱩᱱ ᱟᱠᱟᱫᱼᱟ᱾ ᱛᱚ ᱢᱮᱱᱫᱚ 16ᱴᱤ ᱴᱤᱢ ᱱᱚᱣᱟ ᱴᱩᱨᱱᱟᱢᱮᱱᱴ ᱥᱮ ᱱᱚᱣᱟ 2 ᱫᱤᱵᱚᱥᱤᱭᱚ ᱯᱷᱩᱴᱵᱚᱞ ᱴᱩᱨᱱᱟᱢᱮᱱᱴ ᱨᱮ ᱯᱟᱨᱴᱤᱥᱤᱯᱮᱴ ᱢᱮᱱᱟᱜ ᱠᱚᱣᱟ᱾ ᱟᱨ ᱚᱱᱟ ᱥᱟᱶ ᱥᱟᱶᱛᱮ ᱵᱚᱞ ᱠᱷᱮᱞ ᱢᱩᱪᱟᱹᱫ ᱥᱟᱶᱛᱮ ᱟᱨ ᱪᱮᱫ ᱪᱮᱫ ᱤᱵᱷᱮᱱᱴ ᱢᱮᱱᱟᱜᱼᱟ? ᱱᱚᱰᱮ ᱵᱚᱞ ᱠᱷᱮᱞ ᱢᱩᱪᱟᱹᱫ ᱥᱟᱶ ᱥᱟᱶᱛᱮ ᱡᱮᱢᱚᱱ ᱜᱟᱯᱟ ᱢᱟ ᱯᱚᱭᱞᱟ ᱫᱤᱱ ᱠᱟᱱᱟ, ᱦᱮᱸ᱾ 16ᱴᱤ ᱴᱤᱢᱟᱜ ᱠᱷᱮᱞ ᱦᱩᱭᱩᱜᱼᱟ᱾ ᱦᱮᱸ, ᱦᱮᱸ᱾ ᱛᱮᱥᱟᱨ ᱦᱤᱞᱳᱜ 16ᱴᱤ ᱴᱤᱢᱟᱜ ᱠᱷᱮᱞ ᱦᱩᱭᱩᱜᱼᱟ᱾ ᱟᱴᱴᱤ ᱴᱤᱢ ᱠᱟᱛᱮ᱾ ᱟᱴᱴᱤ ᱴᱤᱢ ᱠᱟᱛᱮ᱾ ᱟᱴᱴᱤ, ᱦᱮᱸ᱾ ᱯᱷᱟᱭᱱᱮᱞ ᱦᱩᱭᱩᱜᱼᱟ 19 ᱛᱟᱹᱨᱤᱠᱷ ᱦᱤᱞᱳᱜ᱾ ᱟᱨ ᱟᱹᱭᱩᱵ ᱥᱤᱸᱜᱟᱹᱲ ᱵᱮᱲᱟ ᱱᱚᱰᱮ ᱰᱨᱟᱢᱟ ᱴᱤᱥᱩ ᱢᱮᱱᱟᱜᱼᱟ, ᱟᱨ ᱚᱱᱟ ᱥᱟᱶ ᱥᱟᱶᱛᱮ ᱡᱟᱦᱟᱱᱟᱜ ᱟᱪᱪᱷᱟ, ᱯᱟᱛᱟ ᱮᱱᱮᱡ ᱫᱚ ᱢᱮᱱᱟᱜᱼᱟ ᱥᱮ ᱵᱟᱝ? ᱯᱟᱛᱟ ᱮᱱᱮᱡ ᱢᱮᱱᱟᱜᱼᱟ᱾ ᱟᱪᱪᱷᱟ, ᱪᱤᱭᱟᱨᱥ ᱜᱟᱨᱞ ᱠᱚ ᱫᱚᱢᱮ ᱠᱚ ᱢᱟᱜᱟᱣ ᱵᱟᱲᱟ ᱠᱚᱣᱟ, ᱟᱯᱮ ᱯᱮ ᱢᱟᱜᱟᱣᱮᱫ ᱠᱚᱣᱟ ᱥᱮ ᱵᱟᱝ ᱱᱤᱭᱟᱹ ᱫᱷᱟᱣ? ᱪᱤᱭᱟᱨᱥ ᱜᱟᱨᱞ ᱞᱟᱹᱜᱤᱫ, ᱢᱟᱱᱮ, ᱧᱮᱞ ᱞᱟᱹᱜᱤᱫ ᱦᱚᱲ ᱯᱩᱨᱟᱹ ᱮᱠᱫᱚᱢ ᱟᱹᱰᱤ ᱡᱳᱨ ᱠᱚ ᱨᱟᱹᱥᱠᱟᱹᱜᱼᱟ ᱩᱱᱠᱩ, ᱢᱟᱱᱮ, ᱪᱮᱫ ᱪᱚᱠᱚ ᱢᱚᱱᱮᱭᱟ ᱚᱱᱟ, ᱥᱮ ᱟᱵᱚ ᱨᱟᱹᱥᱠᱟᱹ ᱢᱤᱫᱴᱟᱝ ᱢᱮᱱᱟᱜ ᱛᱟᱵᱚᱱᱟ᱾ ᱪᱤᱭᱟᱨᱥ ᱜᱟᱨᱞᱟᱜ, ᱢᱟᱱᱮ, ᱟᱵᱚ ᱰᱟᱱᱥ ᱫᱚᱢᱮ ᱵᱚᱱ ᱠᱩᱥᱤᱭᱟᱜᱼᱟ, ᱩᱱᱠᱩ ᱠᱚ ᱢᱟᱜᱟᱣᱮᱫ ᱠᱚᱣᱟ ᱥᱮ ᱵᱟᱝ? ᱱᱚᱜᱼᱚᱭ ᱧᱮᱞ ᱵᱤᱱ, ᱡᱟᱦᱟᱸ ᱱᱚᱣᱟ ᱢᱚᱧᱪ ᱵᱮᱱᱟᱣ ᱟᱠᱟᱱᱟ᱾ ᱟᱪᱪᱷᱟ, ᱱᱚᱣᱟ ᱫᱷᱟᱨᱮ ᱢᱚᱧᱪ ᱠᱟᱹᱴᱤᱡ ᱵᱤᱱ ᱫᱮᱠᱷᱟᱣ ᱧᱚᱜᱟ᱾ ᱦᱮᱸ ᱥᱮ, ᱱᱚᱣᱟ ᱢᱚᱧᱪ ᱨᱮ ᱪᱤᱭᱟᱨᱥ ᱜᱟᱨᱞ ᱠᱚ ᱞᱟᱹᱜᱤᱫ ᱛᱮ, ᱢᱟᱱᱮ, ᱮᱱᱮᱡ ᱞᱟᱹᱜᱤᱫ ᱛᱮ ᱵᱮᱱᱟᱣ ᱟᱠᱟᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱯᱩᱨᱟᱹ ᱮᱠᱫᱚᱢ ᱪᱟᱨᱚ ᱛᱚᱨᱚᱯ ᱤᱭᱟᱹ ᱜᱮᱭᱟ, ᱳᱯᱮᱱ ᱜᱮᱭᱟ᱾ ᱳᱯᱮᱱ ᱜᱮᱭᱟ᱾ ᱢᱟᱱᱮ ᱵᱮᱠ ᱥᱟᱭᱤᱰ ᱛᱮ ᱢᱮᱱᱟᱜᱼᱟ᱾ ᱦᱮᱸ᱾ ᱟᱪᱪᱷᱟ᱾ ᱦᱚᱭᱛᱳ ᱦᱩᱭ ᱫᱟᱲᱮᱭᱟᱜᱼᱟ, ᱦᱟᱱᱟ ᱯᱟᱥᱴᱟ ᱮᱥᱮᱫ ᱦᱩᱭ ᱫᱟᱲᱮᱭᱟᱜᱼᱟ ᱦᱟᱞᱠᱟ᱾ ᱟᱪᱪᱷᱟ, ᱦᱟᱞᱠᱟ, ᱦᱮᱸ ᱥᱮ? ᱦᱮᱸ᱾ ᱡᱟᱛᱮ ᱩᱱᱠᱩᱣᱟᱜ ᱪᱮᱦᱨᱟ ᱡᱮᱢᱚᱱ ᱴᱷᱤᱠ ᱧᱚᱜ ᱧᱮᱞᱚᱜ ᱢᱟ᱾ ᱴᱷᱤᱠ, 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 ᱦᱮᱸ ᱴᱷᱤᱠ᱾ ᱥᱮ? ᱟᱨ ᱱᱚᱣᱟ ᱯᱮᱱᱰᱮᱞ ᱫᱚ ᱱᱟᱦᱟᱜ ᱟᱵᱚ ᱡᱟᱦᱟᱸᱭ ᱜᱚᱢᱠᱮ ᱠᱚᱠᱚ ᱦᱤᱡᱩᱜᱼᱟ ᱠᱚ, ᱦᱮᱸ ᱥᱮ, ᱩᱱᱠᱩ ᱫᱩᱲᱩᱵ ᱞᱟᱹᱜᱤᱫ ᱛᱮ᱾ ᱟᱹᱰᱤ ᱢᱚᱡᱽ ᱧᱮᱞᱚᱜ ᱠᱟᱱᱟ᱾ ᱟᱨ ᱱᱚᱣᱟ ᱡᱟᱦᱟᱸ ᱯᱨᱚᱡᱮᱠᱴ ᱵᱮᱱᱟᱣ ᱟᱠᱟᱱ, ᱚᱱᱟ ᱡᱤᱢᱢᱮᱫᱟᱨᱤ ᱚᱠᱚᱭ ᱯᱮ ᱮᱢᱟ ᱫᱮᱭᱟ? ᱢᱟᱱᱮ ᱚᱠᱚᱭ ᱱᱚᱣᱟ ᱯᱩᱨᱟᱹ ᱱᱚᱣᱟ ᱥᱴᱮᱰᱤᱭᱟᱢ ᱵᱮᱱᱟᱣ ᱨᱮ ᱟᱡᱟᱜ ᱜᱚᱲᱚ ᱢᱮᱱᱟᱜ ᱛᱟᱭᱟ? ᱱᱚᱣᱟ ᱫᱚ ᱡᱟᱦᱟᱸᱭ ᱟᱵᱚ ᱱᱩᱭ ᱢᱟ ᱢᱚᱱᱥᱟ᱾ ᱟᱪᱪᱷᱟ, ᱢᱟ ᱢᱚᱱᱥᱟ᱾ ᱫᱷᱚᱞᱵᱷᱩᱢᱜᱚᱲ ᱨᱤᱱᱤᱡ᱾ ᱟᱪᱪᱷᱟ, ᱟᱪᱪᱷᱟ᱾ ᱦᱮᱸ ᱥᱮ, ᱩᱱᱤᱭᱟᱜ ᱰᱮᱠᱳᱨᱮᱥᱚᱱ ᱠᱟᱱᱟ᱾ ᱩᱱᱤᱭᱟᱜ ᱰᱮᱠᱳᱨᱮᱥᱚᱱ ᱠᱟᱱᱟ᱾ ᱩᱱᱤᱜᱮ ᱱᱚᱣᱟ ᱠᱚᱫᱚᱭ ᱥᱟᱡᱟᱣ ᱥᱟᱯᱲᱟᱣ ᱟᱠᱟᱫ ᱛᱟᱵᱚᱱᱟ᱾ ᱟᱪᱪᱷᱟ, ᱦᱮᱸ᱾ ᱛᱤᱱᱟᱹᱜ ᱫᱤᱱ ᱠᱷᱚᱱ ᱱᱚᱴᱟ ᱪᱷᱩᱴᱟᱹᱣ ᱠᱟᱱᱟ ᱢᱚᱴᱟᱢᱩᱴᱤ? ᱦᱩᱭ ᱠᱟᱱᱟ ᱢᱚᱴᱟᱢᱩᱴᱤ ᱢᱤᱫ ᱥᱚᱯᱛᱟᱦᱚ ᱜᱟᱱ᱾ ᱢᱤᱫ ᱥᱚᱯᱛᱟᱦᱚ ᱜᱟᱱ ᱦᱩᱭ ᱠᱟᱱᱟ᱾ ᱦᱮᱸ ᱥᱮ᱾ ᱱᱤᱛ ᱫᱚ ᱢᱚᱴᱟᱢᱩᱴᱤ ᱩᱱᱤ ᱥᱟᱯᱲᱟᱣ ᱥᱟᱹᱛ ᱟᱠᱟᱫ ᱟᱡᱟᱜ ᱠᱟᱹᱢᱤ ᱦᱚᱨᱟ ᱫᱚ᱾ ᱦᱮᱸ ᱥᱮ᱾ ᱟᱨ ᱰᱟᱨᱢᱟ ᱵᱤᱱ ᱞᱟᱹᱭᱮᱫ ᱛᱟᱦᱮᱸᱫ, ᱰᱟᱨᱢᱟ ᱦᱚᱸ ᱦᱩᱭᱩᱜᱼᱟ᱾ ᱦᱮᱸ, ᱮᱱᱠᱷᱟᱱ ᱱᱚᱣᱟ ᱰᱟᱨᱢᱟ ᱫᱚ, ᱱᱚᱣᱟ ᱫᱚ ᱢᱟᱱᱮ ᱚᱠᱚᱭ ᱚᱯᱮᱨᱟ ᱯᱮ ᱢᱟᱜᱟᱣᱮᱫ ᱠᱚ ᱛᱟᱵᱚᱱᱟ? ᱱᱚᱣᱟ ᱫᱚ ᱟᱵᱚᱱ ᱩᱲᱤᱥᱥᱟ ᱨᱤᱱ ᱡᱟᱦᱟᱸ ᱦᱤᱨᱟᱹ ᱥᱟᱜᱚᱨ ᱚᱯᱮᱨᱟ᱾ ᱦᱤᱨᱟᱹ ᱥᱟᱜᱚᱨ, ᱟᱪᱪᱷᱟ᱾ ᱛᱚ ᱱᱮᱥ ᱨᱮᱱᱟᱜ ᱫᱚ ᱦᱤᱨᱟᱹ ᱥᱟᱜᱚᱨ ᱚᱯᱮᱨᱟ ᱱᱚᱣᱟ ᱟᱵᱚ ᱠᱟᱥᱠᱚᱢ ᱜᱚᱰᱟ ᱰᱟᱹᱦᱤ ᱨᱮᱠᱚ ᱛᱟᱦᱟᱞᱠᱟ ᱢᱟᱪᱟᱣᱟ ᱱᱟᱦᱟᱜ᱾ ᱧᱮᱞᱮᱫ ᱠᱚᱣᱟ ᱵᱚᱱ ᱱᱩᱠᱩ ᱱᱟᱦᱟᱜ ᱢᱤᱫ ᱫᱤᱱ ᱢᱤᱰ ᱱᱟᱭᱤᱴ ᱫᱷᱟᱢᱟᱠᱟ ᱦᱩᱭᱩᱜᱼᱟ᱾ ᱱᱚᱣᱟ ᱨᱮᱫᱚ ᱱᱟᱦᱟᱜ ᱟᱹᱰᱤ ᱢᱮᱞᱳᱰᱤᱭᱟᱱ ᱰᱟᱱᱥ ᱠᱚ ᱦᱩᱭᱩᱜᱼᱟ, ᱟᱨ ᱥᱟᱶᱛᱮ ᱠᱚᱢᱮᱰᱤᱭᱟᱱ ᱠᱚ ᱢᱮᱱᱟᱜ ᱠᱚᱣᱟ, ᱟᱨ ᱦᱤᱨᱳ ᱦᱤᱨᱳᱭᱤᱱ ᱠᱚᱣᱟᱜ ᱮᱴᱨᱟᱠᱴᱤᱵᱷ ᱱᱚᱣᱟ ᱤᱢᱳᱥᱚᱱᱟᱞ ᱟᱹᱰᱤ ᱢᱚᱥᱛ ᱜᱮᱭᱟ ᱱᱚᱣᱟ ᱦᱤᱨᱳ ᱥᱟᱜᱚᱨ ᱚᱯᱮᱨᱟ ᱦᱟᱸᱜ᱾ ᱟᱫᱚ ᱱᱚᱣᱟ ᱨᱮᱢᱟ ᱟᱯᱮ ᱯᱟᱨᱴᱤᱥᱤᱯᱮᱴ ᱯᱮ ᱦᱟᱛᱟᱣ ᱜᱮ ᱛᱟᱵᱚᱱᱟ, ᱡᱟ ᱯᱨᱳᱜᱨᱟᱢ ᱥᱚᱯᱷᱚᱞ ᱵᱮᱱᱟᱣ ᱞᱟᱹᱜᱤᱫ ᱛᱮ᱾ ᱟᱨ ᱚᱱᱟ ᱥᱟᱶ ᱥᱟᱶᱛᱮ ᱟᱹᱞᱤᱧ ᱵᱟᱲᱟᱭ ᱥᱟᱱᱟ ᱞᱤᱧᱟ ᱡᱮ ᱵᱟᱝᱟ ᱵᱤᱧ ᱡᱷᱟᱯᱟᱱ ᱢᱮᱱᱛᱮ ᱟᱹᱰᱤ ᱯᱷᱮᱢᱟᱥ ᱢᱮᱱᱟᱜᱼᱟ ᱱᱚᱣᱟ ᱟᱹᱛᱩ, ᱮᱱᱠᱷᱟᱱ ᱱᱚᱣᱟ ᱵᱟᱝ ᱟᱸᱡᱚᱢᱚᱜ ᱠᱟᱱᱟ ᱥᱮᱫᱟᱭ ᱠᱤᱪᱷᱩ ᱫᱤᱱ ᱠᱷᱚᱱᱟᱜ, ᱢᱟᱱᱮ ᱵᱟᱝ ᱟᱸᱡᱚᱢᱚᱜ ᱠᱟᱱᱟ ᱱᱚᱣᱟ, ᱢᱟᱱᱮ ᱚᱱᱟ ᱧᱩᱛᱩᱢ ᱦᱚᱸ ᱢᱟᱱᱮ ᱯᱩᱨᱟᱹ ᱫᱤᱥᱚᱢ ᱨᱮ ᱱᱚᱣᱟ ᱪᱟᱨᱪᱟ ᱢᱮᱱᱟᱜᱼᱟ᱾ ᱱᱚᱣᱟ ᱫᱚ ᱜᱚᱢᱠᱮ ᱧᱮᱞ ᱵᱤᱱ, ᱵᱤᱧ ᱡᱷᱟᱯᱟᱱ ᱠᱟᱛᱷᱟ ᱨᱮᱱᱟᱜ ᱡᱚᱠᱷᱚᱱ ᱥᱚᱣᱟᱞ ᱵᱤᱱ ᱫᱚᱦᱚ ᱠᱮᱜᱼᱟ, ᱦᱮᱸ᱾ ᱛᱚ ᱱᱚᱣᱟ ᱠᱩᱠᱞᱤ ᱨᱮᱱᱟᱜ ᱛᱮᱞᱟ ᱫᱚ ᱠᱟᱹᱴᱤᱡ ᱟᱹᱞᱤᱧ ᱞᱤᱧ ᱮᱢ ᱜᱮᱭᱟ ᱛᱮᱦᱮᱧ, ᱪᱮᱫᱟᱜ ᱮᱱᱠᱷᱟᱱ ᱠᱤᱪᱷᱩ ᱟᱹᱵᱤᱱᱟᱜ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱛᱮ ᱟᱹᱰᱤ ᱜᱟᱱ ᱦᱚᱲ ᱱᱚᱣᱟ ᱠᱚ ᱵᱟᱰᱟᱭᱟᱠᱚ᱾ ᱵᱤᱧ ᱡᱷᱟᱯᱟᱱ ᱨᱟᱹᱣᱛᱚᱲᱟ ᱟᱹᱛᱩ ᱨᱮ ᱪᱮᱫᱟᱜ ᱦᱩᱭᱩᱜᱼᱟ? ᱦᱳᱭ, ᱦᱳᱭ, ᱦᱳᱭ᱾ ᱦᱮᱸ ᱥᱮ? ᱵᱤᱧ ᱡᱷᱟᱯᱟᱱ ᱢᱟ ᱱᱚᱣᱟ ᱠᱚᱨᱮ ᱢᱟ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ, ᱦᱳᱭ, ᱦᱳᱭ᱾ ᱠᱮᱵᱚᱞ ᱡᱚᱛᱚ ᱠᱚ ᱵᱟᱰᱟᱭᱟ, ᱨᱟᱹᱣᱛᱚᱲᱟ ᱟᱹᱛᱩ ᱨᱮ ᱟᱹᱰᱤ ᱵᱤᱠᱠᱷᱟᱛᱚ ᱵᱤᱧ ᱡᱷᱟᱯᱟᱱ ᱦᱩᱭᱩᱜᱼᱟ᱾ ᱮᱠᱫᱚᱢ, ᱱᱚᱣᱟ ᱫᱚ ᱥᱮᱫᱟᱭ ᱨᱟᱡᱟ ᱚᱢᱚᱞ ᱚᱵᱚᱛᱟᱨ ᱨᱮᱱᱟᱜ ᱠᱟᱛᱷᱟ ᱠᱟᱱᱟ᱾ ᱱᱚᱣᱟ ᱫᱷᱚᱞᱵᱷᱩᱢᱜᱚᱲ ᱵᱟᱡᱟᱨ ᱨᱮ ᱢᱤᱫᱴᱮᱱ ᱨᱟᱡᱟᱭ ᱛᱟᱦᱮᱸ ᱠᱟᱱᱟ᱾ ᱫᱷᱚᱞᱵᱷᱩᱢ ᱨᱟᱡᱟ᱾ ᱦᱮᱸ, ᱫᱷᱚᱞᱵᱷᱩᱢ ᱨᱟᱡᱟ, ᱫᱷᱚᱞ ᱨᱟᱡᱟ ᱠᱚ᱾ ᱫᱷᱚᱞ ᱨᱟᱡᱟ, ᱦᱮᱸ ᱥᱮ? ᱟᱫᱚ ᱩᱱᱤ ᱚᱲᱟᱜ ᱨᱮ ᱢᱤᱫᱴᱮᱱ ᱪᱚᱱᱫᱚᱱ ᱫᱟᱨᱮ ᱛᱟᱦᱮᱸ ᱠᱟᱱᱟ᱾ ᱟᱪᱪᱷᱟ᱾ ᱵᱩᱡᱷᱟᱹᱣ ᱠᱮᱜᱼᱟ ᱵᱤᱱ? ᱚᱱᱟ ᱪᱚᱱᱫᱚᱱ ᱫᱟᱨᱮ ᱨᱮ ᱢᱤᱫᱴᱮᱱ ᱵᱤᱧ ᱮ ᱨᱟᱠᱟᱵ ᱞᱮᱱ ᱛᱟᱦᱮᱸᱱᱟ᱾ ᱟᱪᱪᱷᱟ᱾ ᱠᱷᱟᱱ ᱩᱱᱤ ᱵᱤᱧ ᱫᱚ ᱱᱚᱝᱠᱟᱭ ᱫᱮᱡ ᱮᱱᱟ ᱪᱚᱴ ᱨᱮ ᱟᱨ ᱫᱚᱢᱮ ᱨᱟᱜ ᱠᱮᱜᱼᱟᱭ᱾ ᱤ ᱵᱟᱵᱟ ᱨᱮ᱾ ᱮᱱᱠᱷᱟᱱ ᱨᱟᱡᱟ ᱢᱟᱭ ᱚᱪᱚᱢᱵᱤᱛ ᱮᱱᱟ᱾ ᱦᱮᱸ, ᱦᱮᱸ᱾ ᱥᱟᱞᱟ ᱩᱱᱤ ᱢᱮᱱᱟ, "ᱛᱤᱥ ᱦᱚᱸ ᱡᱤᱱᱫᱮᱜᱤ ᱨᱮ ᱱᱚᱝᱠᱟᱱᱟᱜ ᱫᱨᱤᱥᱥᱚ ᱵᱟᱹᱧ ᱧᱮᱞ ᱟᱠᱟᱫᱼᱟ, ᱛᱮᱦᱮᱧ ᱢᱤᱫᱴᱟᱝ ᱵᱤᱧ ᱱᱚᱣᱟ ᱪᱚᱱᱫᱚᱱ ᱫᱟᱨᱮ ᱫᱮᱡ ᱠᱟᱛᱮ ᱪᱮᱫᱟᱜ ᱮ ᱨᱟᱜᱮᱜᱼᱟ?" ᱮᱱᱠᱷᱟᱱ ᱢᱚᱱᱛᱨᱤ ᱢᱮᱛᱟᱭ ᱠᱟᱱᱟ, "ᱢᱚᱱᱛᱨᱤ, ᱫᱩ ᱟᱢ ᱪᱟᱨᱚ ᱛᱚᱨᱚᱯ ᱰᱮᱸᱰᱨᱟ ᱴᱷᱩᱠᱟᱹᱣ ᱛᱟᱞᱟᱝ ᱢᱮᱥᱮ ᱫᱩ᱾ ᱦᱮᱸ ᱥᱮ? ᱩᱱᱤ ᱠᱚ ᱡᱟᱦᱟᱸ ᱛᱤᱱᱟᱹᱜ ᱠᱚ ᱦᱤᱡᱩᱜᱼᱟ, ᱥᱮ ᱢᱚᱱᱛᱨᱚ ᱡᱷᱟᱲ ᱠᱟᱛᱮ ᱱᱩᱭ ᱵᱤᱧ ᱟᱬᱜᱚ ᱦᱩᱭᱩᱜᱼᱟ᱾" ᱟᱪᱪᱷᱟ, ᱟᱪᱪᱷᱟ᱾ ᱪᱮᱫ ᱮ ᱩᱥᱟᱹᱫ ᱟᱠᱟᱱᱟ, ᱪᱮᱫ ᱮ ᱨᱮᱸᱜᱮᱡ ᱟᱠᱟᱱᱟ, ᱪᱮᱫ ᱨᱮᱱᱟᱜ ᱮ ᱱᱟᱨᱚᱡ ᱟᱠᱟᱱᱟᱭ, ᱩᱱᱤᱭᱟᱜ, ᱦᱳᱭ᱾ ᱵᱚᱦᱩᱛ ᱡᱟᱭᱜᱟ ᱨᱮᱱ ᱚᱡᱷᱟ ᱠᱚ ᱜᱩᱱᱤ ᱠᱚ ᱪᱟᱞᱟᱣ ᱠᱟᱛᱮ ᱵᱤᱨᱟᱴ ᱠᱚ ᱢᱚᱱᱛᱨᱚ ᱠᱮᱜᱼᱟ, ᱵᱟᱠᱚ ᱟᱬᱜᱚ ᱫᱟᱲᱮᱭᱟᱫᱮᱭᱟ᱾ ᱟᱪᱪᱷᱟ᱾ ᱠᱟᱨᱚᱱ ᱱᱚᱣᱟ ᱨᱟᱹᱣᱛᱚᱲᱟ ᱟᱹᱛᱩ ᱨᱮᱜᱮ ᱢᱤᱫᱴᱟᱝ ᱱᱚᱝᱠᱟᱱ ᱢᱚᱱᱛᱨᱚ ᱜᱩᱱᱤ ᱛᱟᱦᱮᱸ ᱠᱟᱱᱟᱭ, ᱥᱟᱫᱷᱟᱨᱚᱱ ᱫᱷᱟᱨᱟᱢ ᱜᱩᱱᱤ ᱠᱟᱱ ᱜᱮᱭᱟ᱾ ᱩᱱᱤ ᱪᱟᱞᱟᱣ ᱠᱟᱛᱮ, ᱵᱩᱡᱷᱟᱹᱣ ᱠᱮᱜᱼᱟ ᱵᱤᱱ, ᱩᱱᱤ ᱫᱚ ᱜᱳᱠᱩᱞ ᱱᱟᱢᱟᱛᱟ ᱢᱮᱱᱛᱮ ᱠᱚ ᱢᱮᱛᱟᱭᱟ᱾ ᱟᱪᱪᱷᱟ᱾ ᱦᱮᱸ ᱥᱮ? ᱟᱫᱚ ᱩᱱᱤ ᱪᱟᱞᱟᱣ ᱠᱟᱛᱮ ᱡᱚᱠᱷᱚᱱᱮ ᱢᱚᱱᱛᱨᱚ ᱠᱮᱜᱼᱟ ᱥᱮ, ᱩᱱᱤ ᱵᱤᱧ ᱥᱚᱨ ᱢᱮᱱᱛᱮ ᱟᱬᱜᱚᱭᱮᱱᱟ᱾ ᱩᱱ ᱥᱚᱢᱚᱭ ᱤᱝᱨᱮᱡᱽ ᱵᱚᱦᱩᱛ ᱮ ᱠᱩᱥᱤᱭᱮᱱᱟ ᱩᱱᱤ ᱨᱟᱡᱟ᱾ ᱢᱮᱱᱟ ᱡᱮ ᱫᱤᱥᱚᱢ ᱦᱚᱲ ᱚᱱᱟ ᱡᱤᱱᱤᱥ ᱵᱟᱠᱚ ᱫᱟᱲᱮᱭᱟᱫᱟ, ᱡᱟᱦᱟᱸ ᱱᱚᱣᱟ ᱨᱟᱹᱣᱛᱚᱲᱟ ᱟᱹᱛᱩ ᱨᱤᱱᱤᱡ᱾ ᱦᱳᱭ᱾ ᱮᱱᱠᱷᱟᱱ ᱡᱚᱠᱷᱚᱱ ᱚᱠᱚᱭ ᱧᱩᱛᱩᱢᱮ ᱛᱟᱦᱮᱸ ᱠᱟᱱᱟ ᱩᱱᱤ ᱫᱚ? ᱜᱳᱠᱩᱞ ᱱᱟᱢᱟᱛᱟ᱾ ᱟᱪᱪᱷᱟ, ᱟᱪᱪᱷᱟ᱾ ᱦᱮᱸ ᱥᱮ? ᱩᱱᱤ ᱡᱚᱠᱷᱚᱱ ᱩᱱᱤᱭᱟᱜ ᱢᱚᱱᱛᱨᱚ ᱡᱚᱠᱷᱚᱱᱮ ᱡᱷᱟᱲᱟᱣ ᱜᱚᱫ ᱠᱟᱫᱟ, ᱟᱬᱜᱚᱭᱮᱱᱟ ᱥᱮ, ᱢᱮᱱᱟ ᱱᱩᱠᱩᱣᱟᱜ ᱢᱚᱱᱛᱨᱚ ᱵᱤᱫᱽᱫᱟ ᱵᱚᱦᱩᱛ ᱛᱮᱡᱽ ᱛᱟᱠᱚᱣᱟ ᱢᱮᱱᱛᱮ᱾ ᱟᱪᱪᱷᱟ᱾ ᱦᱮᱸ ᱥᱮ? ᱩᱱᱤ ᱫᱚᱢᱮ ᱠᱩᱥᱤᱭᱮᱱ ᱛᱮ, ᱟᱫᱚ ᱩᱱ ᱥᱚᱢᱚᱭ ᱩᱱᱤ ᱫᱚ ᱚᱞ ᱠᱟᱛᱮ ᱮᱢᱟᱫ ᱛᱮ ᱛᱟᱦᱮᱸ ᱠᱟᱱᱟᱭ ᱡᱮ, "ᱫᱩ ᱛᱮᱦᱮᱧ ᱠᱷᱚᱱ ᱫᱚ ᱟᱢ ᱫᱚ ᱵᱤᱧ ᱮᱱᱮᱡ ᱠᱚᱢ ᱟᱨ ᱟᱯᱮ ᱟᱹᱛᱩ ᱨᱮ ᱟᱨ ᱡᱷᱟᱯᱟᱱ ᱯᱟᱛᱟᱭ ᱯᱮ" ᱢᱮᱛᱟᱜᱼᱟ᱾ ᱟᱪᱪᱷᱟ, ᱚᱱᱟ ᱨᱟᱡᱟᱣᱟᱜ ᱟᱥᱤᱨᱵᱟᱫᱽ᱾ ᱦᱳᱭ᱾ ᱨᱟᱡᱟᱣᱟᱜ ᱱᱚᱣᱟ ᱵᱷᱚᱨ ᱫᱟᱲᱮ᱾ ᱦᱳᱭ, ᱵᱷᱚᱨ ᱫᱟᱲᱮ᱾ ᱩᱱ ᱠᱷᱚᱱ ᱟᱫᱚ ᱱᱚᱣᱟ ᱟᱹᱛᱩ ᱨᱮᱫᱚ ᱚᱱᱮ ᱡᱮ ᱩᱱᱤ ᱚᱞ ᱠᱟᱛᱮ ᱠᱚ ᱮᱢᱟᱫᱮ ᱛᱟᱦᱮᱸᱜᱼᱟ ᱥᱮ, ᱩᱱ ᱠᱷᱚᱱᱟᱜ ᱜᱮ ᱱᱚᱣᱟ ᱨᱟᱹᱣᱛᱚᱲᱟ ᱟᱹᱛᱩ ᱨᱮᱫᱚ ᱡᱷᱟᱯᱟᱱ ᱯᱟᱛᱟ, ᱵᱤᱧ ᱡᱷᱟᱯᱟᱱ ᱠᱟᱱᱟ ᱮᱠᱪᱩᱭᱮᱞᱤ ᱱᱚᱰᱮᱱᱟᱜ ᱯᱟᱛᱟ ᱫᱚ᱾ ᱦᱳᱭ, ᱦᱳᱭ, ᱦᱳᱭ᱾ ᱚᱱᱟ ᱜᱮᱠᱚ ᱟᱹᱨᱩ ᱯᱷᱤᱨᱟᱹᱜ ᱠᱟᱱᱟ᱾ ᱟᱪᱪᱷᱟ, ᱴᱷᱤᱠ᱾ ᱟᱫᱚ ᱚᱱᱟ ᱡᱤᱱᱤᱥᱴᱟ ᱱᱚᱣᱟ ᱵᱟᱹᱭ ᱵᱟᱹᱭ ᱛᱮ ᱟᱹᱨᱩ ᱯᱷᱤᱨᱟᱹᱜ ᱠᱟᱱᱟ, ᱵᱟᱹᱭ ᱵᱟᱹᱭ ᱛᱮ ᱱᱚᱣᱟ ᱢᱟᱱᱮ ᱢᱚᱰᱟᱨᱱ ᱡᱮᱱᱟᱨᱮᱥᱚᱱ ᱨᱮ ᱠᱚᱱᱵᱷᱟᱨᱴᱚᱜ ᱠᱟᱱᱟ᱾ ᱚᱱᱟ ᱡᱤᱱᱤᱥᱴᱟ ᱢᱟᱱᱮ ᱥᱮᱫᱟᱭ ᱥᱚᱛ ᱡᱩᱜᱽ ᱨᱮᱱᱟᱜ ᱜᱮ ᱢᱟᱱᱮ ᱠᱤᱪᱷᱩ ᱡᱤᱱᱤᱥᱴᱟ ᱢᱟᱱᱮ ᱯᱚᱨᱤᱵᱚᱨᱛᱚᱱ ᱤᱫᱤᱜ ᱠᱟᱱᱟ᱾ ᱟᱫᱚ ᱚᱱᱟ ᱡᱤᱱᱤᱥᱴᱟ ᱛᱤᱱᱟᱹᱜ ᱟᱵᱚ ᱵᱚᱱ ᱵᱟᱧᱪᱟᱣ ᱫᱟᱲᱮᱭᱟᱜ ᱠᱟᱱᱟ ᱱᱚᱣᱟ ᱵᱤᱧ ᱡᱷᱟᱯᱟᱱ ᱠᱚ? ᱪᱮᱥᱴᱟ ᱢᱟ ᱢᱮᱱᱟᱜᱼᱟ, ᱱᱤᱛᱚᱜ ᱡᱮᱢᱚᱱ ᱱᱮᱥ ᱵᱤᱧ ᱡᱷᱟᱯᱟᱱ ᱦᱩᱭᱩᱜᱼᱟ᱾ ᱱᱮᱥ ᱦᱩᱭᱩᱜᱼᱟ? ᱦᱩᱭᱩᱜᱼᱟ᱾ ᱟᱪᱪᱷᱟ᱾ ᱱᱮᱥ ᱚᱱᱟ ᱞᱟᱹᱜᱤᱫ ᱛᱮ ᱱᱤᱛᱚᱜ ᱞᱟᱦᱟ ᱠᱷᱚᱱ ᱜᱮ ᱛᱳᱲᱡᱳᱲ ᱪᱟᱞᱟᱜ ᱠᱟᱱᱟ᱾ ᱟᱪᱪᱷᱟ᱾ ᱟᱨ ᱵᱤᱧ ᱡᱷᱟᱯᱟᱱ ᱢᱟᱱᱮ ᱮᱠᱞᱟ ᱛᱮᱢᱟ ᱵᱟᱭ ᱜᱟᱱᱚᱜᱼᱟ᱾ ᱦᱳᱭ, ᱦᱳᱭ᱾ ᱚᱱᱟ ᱨᱮᱱᱟᱜ ᱢᱤᱫᱴᱟᱝ ᱥᱟᱡᱟᱣ ᱥᱟᱯᱲᱟᱣ ᱫᱚᱨᱠᱟᱨᱚᱜᱼᱟ᱾ ᱴᱷᱤᱠ, ᱴᱷᱤᱠ, ᱦᱮᱸ ᱥᱮ? ᱴᱷᱤᱠ᱾ ᱛᱚ ᱪᱮᱥᱴᱟ ᱨᱮ ᱢᱮᱱᱟᱜ ᱞᱮᱭᱟ, ᱱᱮᱥ ᱵᱤᱧ ᱡᱷᱟᱯᱟᱱ ᱦᱩᱭᱩᱜᱼᱟ, ᱯᱟᱹᱦᱤᱞ ᱞᱮᱠᱟ ᱜᱮ ᱡᱟᱦᱟᱸ ᱞᱮᱠᱟ ᱦᱩᱭᱩᱜ ᱛᱟᱦᱮᱸᱱᱟ, ᱦᱮᱸ ᱥᱮ? ᱛᱚ ᱫᱤᱥᱚᱢ ᱦᱚᱲ ᱠᱚ ᱟᱞᱮ ᱞᱮ ᱵᱟᱰᱟᱭ ᱦᱚᱪᱚᱭᱮᱫ ᱯᱮᱭᱟ ᱞᱮ, ᱦᱤᱡᱩᱜ ᱛᱟᱵᱚᱱ ᱯᱮ ᱵᱤᱧ ᱡᱷᱟᱯᱟᱱ ᱧᱮᱞ, ᱯᱷᱩᱴᱵᱚᱞ ᱠᱷᱮᱞ ᱦᱤᱡᱩᱜ ᱛᱟᱵᱚᱱ ᱯᱮ, ᱰᱨᱟᱢᱟ ᱧᱮᱞ ᱦᱤᱡᱩᱜ ᱛᱟᱵᱚᱱ ᱯᱮ, ᱥᱟᱱᱟᱢ ᱠᱚ ᱡᱟᱨᱣᱟ ᱠᱟᱛᱮ ᱵᱚ ᱨᱟᱹᱥᱠᱟᱹ ᱠᱩᱥᱤᱭᱟ᱾ ᱪᱚᱞᱚ, ᱟᱵᱚ ᱥᱟᱶ ᱛᱮᱜᱮ ᱛᱟᱦᱮᱸ ᱠᱟᱱᱟ ᱱᱩᱭ ᱫᱤᱞᱤᱯ ᱜᱚᱢᱠᱮ ᱛᱤᱠᱤᱱ, ᱟᱨ ᱠᱚ ᱵᱟᱲᱟᱭ ᱦᱚᱪᱚ ᱠᱮᱫ ᱵᱚᱱᱟ ᱱᱚᱣᱟ ᱨᱮᱱᱟᱜ ᱤᱛᱤᱦᱟᱥ, ᱟᱨ ᱥᱟᱶ ᱥᱟᱶᱛᱮ ᱱᱚᱰᱮ ᱤᱵᱷᱮᱱᱴ ᱠᱚ ᱪᱮᱫ ᱪᱮᱫ ᱦᱩᱭᱩᱜᱼᱟ, ᱚᱱᱟ ᱠᱚᱠᱚ ᱵᱟᱲᱟᱭ ᱦᱚᱪᱚ ᱠᱮᱫ ᱵᱚᱱᱟ᱾ ᱛᱚ ᱥᱟᱱᱟᱢ ᱠᱚ ᱡᱩᱫᱤ ᱟᱯᱮ ᱯᱮ ᱠᱩᱥᱤᱭᱟᱜ ᱠᱟᱱᱟ ᱱᱚᱣᱟ ᱵᱷᱤᱰᱤᱭᱳ, ᱮᱱᱠᱷᱟᱱ ᱟᱹᱰᱤ ᱞᱚᱜᱚᱱ ᱛᱮᱯᱮ ᱥᱮᱭᱟᱨ ᱛᱟᱵᱚᱱᱟ, ᱪᱮᱫᱟᱜ ᱥᱮ ᱦᱚᱲ ᱠᱚ ᱵᱟᱲᱟᱭ ᱧᱟᱢ ᱢᱟ ᱱᱚᱣᱟ ᱨᱟᱹᱥᱠᱟᱹ ᱵᱮᱲᱟ ᱨᱮ ᱡᱮᱢᱚᱱ ᱱᱚᱣᱟ ᱨᱮ ᱯᱟᱨᱴᱤᱥᱤᱯᱮᱴ ᱠᱚ ᱦᱟᱛᱟᱣ ᱫᱟᱲᱮᱭᱟᱜ ᱢᱟ᱾ ᱛᱚᱵᱮ ᱤᱱᱟᱹᱜ ᱜᱮ ᱢᱮᱱ ᱠᱟᱛᱮ ᱥᱟᱱᱟᱢ ᱠᱚᱜᱮ ᱡᱚᱦᱟᱨ᱾ ᱥᱟᱱᱟᱢ ᱠᱚ ᱡᱚᱦᱟᱨ᱾